ᱥᱟᱱᱟᱢ ᱠᱚᱜᱮ ᱡᱚᱦᱟᱨ᱾ ᱛᱮᱦᱮᱧ ᱵᱟᱠᱷᱮᱬ ᱯᱩᱛᱷᱤ ᱠᱷᱚᱱ ᱟᱨ ᱵᱟᱨᱭᱟ ᱵᱟᱠᱷᱮᱬ ᱵᱚᱱ ᱧᱮᱞᱟ᱾ ᱱᱚᱣᱟ ᱵᱟᱠᱷᱮᱬ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱸᱡᱚᱢ ᱟᱵᱚ ᱠᱟᱱᱟ᱾ ᱫᱮᱞᱟ ᱮᱱᱠᱷᱟᱱ ᱱᱚᱣᱟ ᱵᱟᱠᱷᱮᱬ ᱯᱩᱛᱷᱤ ᱨᱮᱱᱟᱜ ᱛᱮᱦᱮᱧ ᱵᱟᱨᱭᱟ ᱵᱟᱠᱷᱮᱬ ᱵᱚᱱ ᱧᱮᱞᱟ᱾ ᱚᱱᱟ ᱠᱤᱱ ᱫᱚ ᱦᱩᱭᱩᱜ ᱠᱟᱱᱟ ᱠᱩᱲᱤ ᱠᱚᱣᱟᱜ ᱜᱟᱹᱭ ᱪᱩᱢᱟᱹᱲᱟ ᱚᱦᱬᱮ, ᱟᱨ ᱢᱤᱫᱴᱟᱝ ᱫᱚ ᱦᱩᱭᱩᱜ ᱠᱟᱱᱟ ᱯᱟᱨᱟᱵᱽ ᱠᱚᱨᱮᱱᱟᱜ ᱦᱟᱺᱰᱤ ᱵᱚᱸᱜᱟ᱾ ᱱᱚᱣᱟ ᱵᱮᱲᱟ ᱨᱮ ᱟᱵᱚ ᱚᱠᱟ ᱞᱮᱠᱟ ᱵᱚᱱ ᱵᱟᱠᱷᱮᱬᱮᱜᱼᱟ, ᱚᱱᱟ ᱵᱚᱱ ᱧᱮᱞᱟ᱾ ᱮᱛᱚᱦᱚᱵ ᱨᱮᱵᱚᱱ ᱧᱮᱞᱟ ᱠᱩᱲᱤ ᱠᱚᱣᱟᱜ ᱜᱟᱹᱭ ᱪᱩᱢᱟᱹᱲᱟ ᱚᱦᱬᱮ᱾ ᱚᱱᱟᱨᱮ ᱚᱞ ᱟᱠᱟᱱᱟ, ᱱᱮ ᱥᱩᱜᱤ ᱟᱢ ᱥᱩᱜᱤ ᱛᱮ ᱥᱟᱭ ᱥᱩᱜᱤ, ᱟᱢ ᱦᱮᱣᱮ ᱞᱮᱠᱚ ᱦᱚᱯᱚᱱ ᱞᱮᱠᱚ ᱫᱚ, ᱟᱹᱭᱩᱨ ᱟᱹᱜᱩ ᱥᱩᱛᱩᱜ ᱟᱹᱜᱩ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱟᱢ᱾ ᱱᱮ ᱨᱟᱺᱜᱤᱭᱟᱹ ᱟᱢ ᱨᱟᱺᱜᱤᱭᱟᱹ ᱛᱮ ᱥᱟᱭ ᱨᱟᱺᱜᱤᱭᱟᱹ, ᱟᱢ ᱟᱹᱭᱩᱨ ᱛᱮᱠᱚ ᱥᱩᱛᱩᱜ ᱞᱮᱠᱚ ᱫᱚ, ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱟᱢ᱾ ᱟᱢ ᱟᱨᱡᱟᱣ ᱞᱮ ᱵᱤᱨᱡᱟᱹᱣ ᱞᱮᱫᱚ, ᱠᱩᱰᱟᱹᱢ ᱛᱮ ᱥᱟᱛᱮ ᱛᱮ, ᱰᱤᱞᱤ ᱵᱟᱲᱮ ᱥᱟᱹᱭᱠᱟᱹ ᱵᱟᱲᱮ, ᱫᱟᱜ ᱵᱟᱲᱮ ᱡᱚᱨᱚᱣᱟᱜ ᱵᱟᱲᱮ, ᱩᱫ ᱵᱟᱲᱮ ᱚᱢᱚᱱᱚᱜ᱾ ᱟᱢ ᱜᱚᱢᱠᱮᱢ ᱫᱚ ᱯᱟᱹᱭᱠᱮᱢ ᱫᱚ, ᱱᱟᱹᱭ ᱯᱟᱨᱚᱢ ᱜᱟᱰᱟ ᱯᱟᱨᱚᱢ, ᱰᱟᱞᱟ ᱵᱟᱲᱮ ᱥᱟᱠᱟ ᱵᱟᱲᱮ, ᱡᱚᱡᱚᱢ ᱵᱟᱲᱮ ᱧᱩᱧᱩ ᱵᱟᱲᱮ, ᱟᱸᱡᱚᱢ ᱡᱚᱝ ᱟᱛᱮᱱ ᱡᱚᱝ ᱢᱮ᱾ ᱱᱚᱣᱟ ᱫᱚ ᱱᱚᱝᱠᱟ ᱛᱟᱦᱮᱸ ᱠᱟᱱᱟ᱾ ᱤᱱᱟᱹ ᱛᱟᱭᱚᱢ ᱵᱚᱱ ᱧᱮᱞᱟ ᱯᱟᱨᱟᱵᱽ ᱠᱚᱨᱮᱱᱟᱜ ᱦᱟᱺᱰᱤ ᱵᱚᱸᱜᱟ ᱡᱚᱠᱷᱮᱡ ᱚᱠᱟ ᱞᱮᱠᱟ ᱠᱚ ᱵᱟᱠᱷᱮᱬᱮᱜᱼᱟ, ᱚᱱᱟ ᱵᱚᱱ ᱧᱮᱞᱟ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱯᱟᱨᱟᱵᱽ ᱧᱩᱛᱩᱢ ᱛᱮ ᱡᱷᱟᱨ ᱫᱟᱜ ᱛᱟᱯᱟᱝ ᱫᱟᱜ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱟᱞᱮ ᱦᱚᱸᱞᱮ ᱡᱚᱢᱟ ᱧᱩᱭᱟ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱚᱪᱚ ᱵᱤᱨᱡᱟᱹᱣ ᱚᱪᱚᱭᱟ᱾ ᱨᱚᱜᱟᱜ ᱵᱤᱜᱤᱱᱟᱜ ᱠᱚ ᱟᱞᱚᱢ ᱵᱚᱞᱚ ᱚᱪᱚ ᱥᱚᱲᱚ ᱚᱪᱚᱭᱟ᱾ ᱦᱤᱥᱠᱟᱹ ᱦᱩᱞᱩᱢ ᱠᱚ ᱟᱞᱚᱢ ᱞᱟᱜᱟᱣ ᱚᱪᱚ ᱵᱟᱡᱟᱣ ᱚᱪᱚᱭᱟ᱾ ᱵᱟᱹᱭᱨᱤ ᱠᱚ ᱵᱟᱹᱲᱦᱤ ᱠᱚ ᱧᱮᱞ ᱫᱟᱨᱟᱢ ᱧᱮᱫ ᱫᱟᱨᱟᱢ ᱠᱟᱠᱚᱣᱟᱢ᱾ ᱚᱲᱟᱜ ᱨᱮ ᱜᱚᱲᱟ ᱨᱮ ᱡᱚᱛᱚ ᱜᱮ ᱱᱟᱭ ᱜᱮ ᱱᱟᱯᱟᱭ ᱜᱮᱞᱮ ᱛᱟᱦᱮᱸ ᱠᱚᱜ ᱢᱟ᱾ ᱟᱯᱮ ᱦᱚᱸ ᱱᱟᱭ ᱵᱟᱲᱮ ᱱᱟᱯᱟᱭ ᱵᱟᱲᱮ ᱫᱤᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱵᱟᱦᱟ ᱴᱷᱮᱱ ᱫᱚ ᱯᱟᱨᱟᱵᱽ ᱠᱚ ᱧᱩᱛᱩᱢᱚᱜᱼᱟ ᱵᱚᱸᱜᱟ ᱠᱚᱫᱚ ᱢᱟᱨᱟᱝ ᱵᱩᱨᱩ ᱟᱨ ᱦᱟᱯᱲᱟᱢ ᱠᱚ᱾ ᱱᱤᱭᱟᱹ ᱛᱟᱭᱚᱢ ᱟᱨ ᱢᱤᱫᱴᱟᱝ ᱵᱟᱠᱷᱮᱬ ᱵᱚᱱ ᱧᱮᱞ ᱛᱟᱨᱟ ᱠᱟᱜᱼᱟ᱾ ᱚᱱᱟ ᱫᱚ ᱦᱩᱭᱩᱜ ᱠᱟᱱᱟ ᱯᱮᱲᱟ ᱠᱚᱣᱟᱜ ᱦᱟᱺᱰᱤ ᱵᱚᱸᱜᱟ ᱡᱚᱠᱷᱮᱡ ᱟᱵᱚ ᱚᱠᱟ ᱞᱮᱠᱟ ᱵᱚᱱ ᱵᱟᱠᱷᱮᱬᱟ ᱚᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱯᱮᱲᱟ ᱠᱚ ᱧᱩᱛᱩᱢ ᱛᱮ ᱴᱚᱴᱮ ᱛᱮᱠᱚ ᱥᱟᱵ ᱛᱟᱨᱟ, ᱛᱚᱦᱚᱵ ᱛᱟᱨᱟ ᱞᱮᱫ ᱡᱷᱟᱨ ᱫᱟᱜ, ᱛᱟᱯᱟᱝ ᱫᱟᱜ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱟᱞᱮ ᱦᱚᱸᱞᱮ ᱡᱚᱢᱟ ᱧᱩᱭᱟ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱚᱪᱚ ᱵᱤᱨᱡᱟᱹᱣ ᱚᱪᱚᱭᱟ᱾ ᱯᱮᱲᱟ ᱠᱚᱦᱚᱸ ᱚᱱᱠᱟ ᱜᱮ ᱦᱤᱡᱩᱜ ᱟᱠᱚ ᱥᱮᱱᱚᱜ ᱟᱠᱚ, ᱛᱚᱦᱚᱫ ᱟᱞᱚ, ᱦᱟᱲᱟᱜ ᱟᱞᱚ, ᱴᱟᱴᱠᱟ ᱟᱞᱚ, ᱵᱷᱤᱞᱠᱤ ᱟᱞᱚ, ᱞᱟᱸᱫᱟᱭ ᱵᱟᱲᱮ ᱠᱟᱛᱷᱟᱭ ᱵᱟᱲᱮ, ᱱᱟᱯᱟᱭ ᱜᱮᱠᱚ ᱛᱟᱦᱮᱸ ᱠᱚᱜ ᱢᱟ᱾ ᱟᱯᱮ ᱦᱚᱸ ᱱᱟᱯᱟᱭ ᱵᱟᱲᱮ ᱫᱤᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱵᱚᱸᱜᱟ ᱠᱚᱫᱚ ᱢᱟᱨᱟᱝ ᱵᱩᱨᱩ ᱟᱨ ᱦᱟᱯᱲᱟᱢ ᱠᱚ᱾ ᱢᱟ ᱮᱱᱠᱷᱟᱱ ᱛᱮᱦᱮᱧ ᱱᱚᱰᱮ ᱵᱟᱠᱷᱮᱬ ᱯᱩᱛᱷᱤ ᱨᱮᱱᱟᱜ ᱯᱮᱭᱟ ᱵᱟᱠᱷᱮᱬᱤᱧ ᱯᱟᱲᱦᱟᱣ ᱟᱸᱡᱚᱢᱟᱫ ᱵᱚᱱᱟ᱾ ᱡᱟᱦᱟᱸᱭ ᱠᱚ ᱱᱚᱣᱟ ᱵᱟᱠᱷᱮᱬ ᱤᱫᱤ ᱠᱟᱛᱮ ᱵᱷᱤᱰᱤᱭᱳ ᱯᱮ ᱧᱮᱞᱮᱜᱼᱟ, ᱩᱱᱠᱩ ᱠᱚᱫᱚ ᱟᱯᱮ ᱧᱮᱞ ᱥᱟᱶ ᱥᱟᱶᱛᱮ ᱟᱨᱦᱚᱸ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱱᱚᱣᱟ ᱠᱚ ᱥᱮᱭᱟᱨ ᱧᱚᱜ ᱠᱟᱜ ᱛᱟᱵᱚ ᱯᱮ᱾ ᱤᱱᱟᱹ ᱫᱚ ᱩᱱᱠᱩ ᱦᱚᱸ ᱜᱚᱲᱚ ᱠᱚ ᱧᱟᱢᱟ᱾ ᱟᱨ ᱵᱷᱤᱰᱤᱭᱳ ᱧᱮᱞ ᱯᱩᱨᱟᱹᱣ ᱠᱟᱛᱮ ᱵᱷᱤᱰᱤᱭᱳ ᱞᱟᱭᱤᱠ ᱠᱟᱜ ᱛᱟᱵᱚᱱ ᱯᱮ᱾ ᱟᱨ ᱡᱟᱦᱟᱱᱟᱜ ᱡᱩᱫᱤ ᱠᱚᱢᱮᱱᱴ ᱨᱮᱱᱟᱜ ᱛᱟᱦᱮᱱᱟ, ᱮᱱᱠᱷᱟᱱ ᱫᱚ ᱠᱚᱢᱮᱱᱴ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾